ᱥᱟᱹᱜᱩᱱ ᱫᱟᱨᱟᱢ ᱥᱟᱱᱟᱢ ᱟᱨᱮ ᱪᱟᱱᱟᱪ ᱨᱮᱱ ᱯᱟᱹᱴᱷᱩᱣᱟᱹ ᱠᱚ᱾ ᱛᱮᱦᱮᱧ ᱟᱵᱚ ᱟᱨᱮ ᱪᱟᱱᱟᱪ ᱨᱮᱱᱟᱜ ᱡᱟᱦᱟᱸ ᱵᱤᱱ ᱡᱤᱣᱤᱭᱟᱱ ᱥᱟᱬᱮᱥ ᱢᱮᱱᱟᱜ ᱛᱟᱵᱚᱱᱟ, ᱚᱱᱟ ᱵᱤᱱ ᱡᱤᱣᱤᱭᱟᱱ ᱥᱟᱬᱮᱥ ᱨᱮᱱᱟᱜ ᱡᱟᱦᱟᱸ ᱥᱤᱞᱮᱵᱟᱥ ᱢᱮᱱᱟᱜ ᱛᱟᱵᱚᱱᱟ, ᱚᱱᱟ ᱥᱤᱞᱮᱵᱟᱥ ᱨᱮᱱᱟᱜ ᱡᱟᱦᱟᱸ ᱯᱳᱭᱞᱳ ᱥᱟᱛᱟᱢ, ᱚᱱᱟ ᱫᱚ ᱠᱟᱱ ᱛᱟᱵᱚᱱᱟ ᱥᱚᱱᱚᱝ ᱥᱮ ᱢᱮᱡᱟᱨᱢᱮᱱᱴ᱾ ᱛᱟᱦᱚᱞᱮ ᱛᱤᱦᱤᱧ ᱫᱚ ᱟᱵᱚ ᱚᱱᱟ ᱥᱚᱱᱚᱝ ᱥᱮ ᱢᱮᱡᱟᱨᱢᱮᱱᱴ ᱤᱫᱤ ᱠᱟᱛᱮ ᱵᱚᱱ ᱜᱟᱞᱚᱪᱟ᱾ ᱱᱚᱣᱟ ᱫᱚ ᱟᱹᱰᱤ ᱥᱚᱦᱚᱡᱽ ᱥᱟᱛᱟᱢ ᱠᱟᱱ ᱛᱟᱵᱚᱱᱟ, ᱟᱹᱰᱤ ᱪᱟᱬ ᱢᱮᱱᱛᱮ ᱵᱚᱱ ᱦᱟᱸᱜ ᱵᱚᱱ ᱟᱸᱜᱚᱪᱟ ᱦᱟᱸᱜ᱾ ᱟᱫᱚ ᱠᱷᱟᱱ ᱡᱩᱫᱤ ᱟᱵᱚ ᱠᱩᱠᱞᱤᱭᱟᱵᱚᱱ ᱡᱮ ᱥᱚᱝ ᱟᱵᱚᱱ ᱪᱮᱫᱟᱜ ᱥᱮ ᱥᱚᱱᱚᱝ ᱟᱵᱚᱱ ᱪᱮᱫᱟᱜ? ᱦᱮᱸ, ᱛᱚ ᱱᱚᱣᱟ ᱨᱮᱱᱟᱜ ᱡᱚᱠᱷᱚᱱ ᱟᱵᱚ ᱛᱮᱞᱟ ᱵᱚᱱ ᱯᱟᱸᱡᱟᱭᱟ, ᱟᱵᱚ ᱢᱤᱫᱴᱟᱝ ᱥᱟᱬᱮᱥᱤᱭᱟᱹ ᱠᱟᱛᱷᱟ ᱵᱚᱱ ᱩᱭᱦᱟᱹᱨᱟ, ᱩᱱᱤ ᱫᱚ ᱦᱩᱭᱩᱜ ᱠᱟᱱᱟᱭ ᱞᱚᱨᱰ ᱠᱮᱞᱵᱷᱤᱱ᱾ ᱞᱚᱨᱰ ᱠᱮᱞᱵᱷᱤᱱ ᱪᱮᱫ ᱮ ᱞᱟᱹᱭ ᱞᱮᱫᱟᱭ? ᱞᱚᱨᱰ ᱠᱮᱞᱵᱷᱤᱱ ᱮ ᱞᱟᱹᱭ ᱠᱟᱫᱟᱭ ᱡᱮ ᱡᱟᱦᱟᱸ ᱢᱤᱫᱴᱟᱝ ᱫᱩᱨᱤᱵᱽ ᱟᱢ ᱡᱩᱫᱤ ᱚᱱᱟ ᱯᱚᱨᱤᱢᱟᱯ ᱠᱟᱛᱮ ᱥᱮ ᱥᱚᱱᱚᱝ ᱠᱟᱛᱮ ᱡᱩᱫᱤ ᱟᱢ ᱚᱱᱟ ᱢᱤᱫᱴᱟᱝ ᱮᱞ ᱫᱟᱨᱟᱭ ᱛᱮ ᱡᱩᱫᱤ ᱟᱢ ᱵᱟᱢ ᱯᱩᱥᱴᱟᱹᱣ ᱫᱟᱲᱮᱭᱟᱜᱼᱟ ᱥᱮ ᱵᱟᱢ ᱥᱚᱫᱚᱨ ᱫᱟᱲᱮᱭᱟᱜᱼᱟ, ᱮᱸᱰᱮᱠᱷᱟᱡ ᱫᱚ ᱚᱱᱟ ᱫᱩᱨᱤᱵᱽ ᱪᱮᱛᱟᱱ ᱟᱢᱟᱜ ᱠᱤᱱᱛᱩ ᱴᱷᱟᱲᱚᱣᱟᱱᱟᱜ ᱥᱮ ᱜᱚᱴᱟᱣᱟᱱᱟᱜ ᱟᱢᱟᱜ ᱫᱚ ᱜᱮᱭᱟᱱ ᱵᱟᱹᱱᱩᱜᱼᱟ᱾ ᱛᱟᱦᱚᱞᱮ ᱠᱷᱟᱱ ᱪᱮᱫ? ᱢᱤᱫᱴᱟᱝ ᱫᱩᱨᱤᱵᱽ ᱥᱮ ᱢᱤᱫᱴᱟᱝ ᱥᱟᱛᱟᱢ ᱪᱮᱛᱟᱱ ᱟᱵᱚᱣᱟᱜ ᱛᱤᱱᱟᱹᱜ ᱜᱮᱭᱟᱱ ᱢᱮᱱᱟᱜ ᱛᱟᱵᱚᱱᱟ ᱥᱮ ᱜᱚᱴᱟ ᱵᱩᱴᱟᱹᱣᱟᱱᱟᱜ ᱜᱮᱭᱟᱱ ᱢᱮᱱᱟᱜ ᱛᱟᱵᱚᱱᱟ ᱥᱮ ᱵᱟᱝ, ᱚᱱᱟ ᱵᱟᱲᱟᱭ ᱦᱚᱪᱚ ᱞᱟᱹᱜᱤᱫ ᱛᱮ ᱥᱮ ᱚᱱᱟ ᱵᱩᱡᱷᱟᱹᱣ ᱦᱚᱪᱚ ᱞᱟᱹᱜᱤᱫ ᱛᱮ ᱟᱵᱚ ᱫᱚ ᱠᱤᱱᱛᱩ ᱵᱚᱱ ᱥᱚᱝᱟ᱾ ᱡᱮᱢᱚᱱ ᱪᱮᱫ ᱞᱮᱠᱟ? ᱡᱩᱫᱤ ᱵᱚᱱ ᱞᱟᱹᱭᱟ, 100 ᱜᱨᱟᱢ ᱪᱤᱱᱤ᱾ ᱦᱳᱭ, ᱟᱫᱚ ᱦᱚᱸᱜᱼᱚᱭ ᱡᱮ 100 ᱜᱨᱟᱢ ᱪᱤᱱᱤ, ᱚᱱᱟ ᱪᱤᱱᱤ ᱫᱚ ᱪᱮᱫ ᱠᱟᱱ ᱛᱟᱵᱚᱱᱟ? ᱢᱤᱫᱴᱟᱝ ᱫᱩᱨᱤᱵᱽ ᱠᱟᱱ ᱛᱟᱵᱚᱱᱟ᱾ ᱛᱟᱦᱚᱞᱮ ᱦᱚᱸᱜᱼᱚ ᱱᱟ ᱫᱩᱨᱤᱵᱽ ᱡᱚᱠᱷᱚᱱ ᱟᱵᱚ ᱱᱚᱜᱼᱚᱭ ᱡᱮ ᱢᱤᱫᱴᱟᱝ ᱮᱞ ᱫᱟᱨᱟᱭ ᱛᱮ ᱵᱚᱱ ᱥᱚᱫᱚᱨ ᱫᱟᱲᱮᱭᱟᱜᱼᱟ, ᱦᱮᱸ ᱥᱮ? ᱮᱸᱰᱮᱠᱷᱟᱱ ᱦᱚᱸᱜᱼᱚ ᱱᱟ ᱪᱤᱱᱤ ᱫᱩᱨᱤᱵᱽ ᱪᱮᱛᱟᱱ ᱟᱵᱚᱣᱟᱜ ᱡᱟᱦᱟᱸ ᱜᱮᱭᱟᱱ, ᱚᱱᱟ ᱡᱚᱛᱷᱮᱥᱴᱚᱜ ᱠᱟᱱᱟ ᱥᱮ ᱯᱩᱨᱤᱯᱩᱨᱱᱚᱜ ᱠᱟᱱ ᱛᱟᱵᱚᱱᱟ᱾ ᱴᱷᱤᱠ? ᱛᱟᱦᱚᱞᱮ ᱱᱚᱣᱟ ᱫᱚ ᱵᱩᱡᱷᱟᱹᱣ ᱮᱱᱟ᱾ ᱟᱫᱚ ᱠᱷᱟᱱ ᱧᱮᱞ ᱯᱮ, ᱱᱚᱜᱼᱚᱭ ᱡᱮ ᱢᱤᱫᱴᱟᱝ ᱫᱩᱨᱤᱵᱽ ᱵᱚᱱ ᱧᱮᱞ ᱠᱮᱫᱟ, ᱪᱮᱫ ᱫᱩᱨᱤᱵᱽ? ᱪᱤᱱᱤ᱾ ᱟᱪᱪᱷᱟ, ᱞᱟᱹᱭ ᱯᱮᱥᱮ, ᱟᱵᱚ ᱪᱮᱫ ᱵᱚᱱ ᱥᱚᱝ ᱮᱫᱟ? ᱪᱤᱱᱤ ᱨᱮᱱᱟᱜ ᱚᱠᱟᱴᱟᱜ ᱛᱮᱫ ᱵᱚᱱ ᱥᱚᱝ ᱮᱫᱟ? ᱪᱤᱱᱤ ᱨᱮᱱᱟᱜ ᱵᱷᱚᱨ ᱛᱮᱫ ᱵᱚᱱ ᱥᱚᱝ ᱮᱫᱟ᱾ ᱪᱮᱫ ᱵᱚᱱ ᱥᱚᱝ ᱮᱫᱟ? ᱵᱷᱚᱨ᱾ ᱟᱪᱪᱷᱟ, ᱱᱚᱜᱼᱚᱭ ᱡᱮ ᱵᱷᱚᱨ ᱵᱚᱱ ᱞᱟᱹᱭ ᱠᱮᱫᱟ, ᱚᱠᱚᱭᱟᱜ? ᱪᱤᱱᱤᱭᱟᱜ᱾ ᱛᱟᱦᱚᱞᱮ ᱚᱱᱟ ᱵᱷᱚᱨ ᱫᱚ ᱪᱮᱫ ᱠᱟᱱᱟ? ᱵᱷᱚᱨ ᱫᱚ ᱠᱟᱱᱟ ᱢᱤᱫᱴᱟᱝ ᱵᱷᱳᱣᱛᱚ ᱨᱟᱥᱤ᱾ ᱪᱮᱫ ᱠᱟᱱᱟ? ᱦᱚᱜᱼᱚ ᱱᱚᱣᱟ ᱪᱤᱱᱤ ᱨᱮᱱᱟᱜ ᱵᱷᱳᱣᱛᱚ ᱨᱟᱥᱤ ᱫᱚ ᱦᱩᱭᱩᱜ ᱠᱟᱱᱟ ᱵᱷᱚᱨ᱾ ᱦᱳᱭ? ᱛᱟᱦᱚᱞᱮ ᱪᱮᱫ ᱢᱤᱫᱴᱟᱝ ᱠᱟᱛᱷᱟ ᱵᱚᱱ ᱥᱮᱬᱟ ᱠᱮᱫᱟ? ᱨᱟᱥᱤ ᱥᱮ ᱵᱷᱳᱣᱛᱚ ᱨᱟᱥᱤ᱾ ᱦᱳᱭ, ᱛᱟᱦᱚᱞᱮ ᱠᱷᱟᱱ ᱨᱟᱥᱤ ᱢᱮᱱᱛᱮ ᱪᱮᱫ ᱵᱚᱱ ᱵᱩᱡᱟ? ᱟᱵᱚ ᱨᱟᱥᱤ ᱢᱮᱱᱛᱮ ᱫᱚ ᱚᱱᱟ ᱜᱮᱵᱚᱱ ᱵᱩᱡᱟ᱾ ᱥᱟᱵ ᱯᱮ, 2 ᱠᱤᱞᱳᱢᱤᱴᱟᱨ ᱨᱟᱥᱛᱟ᱾ ᱪᱮᱫ ᱤᱧ ᱞᱟᱹᱭ ᱠᱮᱫᱟ? 2 ᱠᱤᱢᱤ ᱰᱟᱦᱟᱨ᱾ ᱞᱟᱹᱭᱫᱟᱹᱧ 3 ᱞᱤᱴᱟᱨ ᱫᱟᱜ᱾ ᱟᱨ ᱡᱩᱫᱤᱧ ᱞᱟᱹᱭᱟ 100 ᱜᱨᱟᱢ ᱪᱤᱱᱤ᱾ ᱛᱟᱦᱚᱞᱮ ᱧᱮᱞ ᱯᱮ, ᱱᱚᱜᱼᱚᱭ ᱡᱮ 2 ᱠᱤᱞᱳᱢᱤᱴᱟᱨ, ᱱᱚᱣᱟ ᱪᱮᱫ ᱠᱟᱱᱟ? ᱡᱮᱞᱮᱧ ᱠᱟᱱᱟ᱾ ᱪᱮᱫ ᱨᱮᱱᱟᱜ ᱡᱮᱞᱮᱧ? ᱰᱟᱦᱟᱨ ᱨᱮᱱᱟᱜ ᱡᱮᱞᱮᱧ᱾ ᱵᱩᱡᱷᱟᱹᱜ ᱠᱟᱱᱟ? ᱛᱟᱦᱚᱞᱮ ᱡᱮᱞᱮᱧ 3 ᱞᱤᱴᱟᱨ ᱫᱟᱜ᱾ ᱦᱚᱸᱜᱼᱚᱭ ᱡᱮ 3 ᱞᱤᱴᱟᱨ, ᱱᱚᱣᱟ ᱫᱚ ᱪᱮᱫ ᱠᱟᱱᱟ? ᱦᱚᱸᱜᱼᱚᱭ ᱡᱮ ᱡᱟᱦᱟᱸ ᱫᱟᱜ, ᱚᱱᱟ ᱫᱟᱜ ᱨᱮᱱᱟᱜ ᱟᱭᱚᱛᱚᱱ ᱠᱟᱱᱟ᱾ ᱴᱷᱤᱠ, ᱛᱟᱦᱚᱞᱮ ᱟᱭᱚᱛᱚᱱ᱾ ᱟᱨ 100 ᱜᱨᱟᱢ ᱪᱤᱱᱤ, ᱚᱱᱟ 100 ᱜᱨᱟᱢ ᱪᱮᱫ ᱠᱟᱱᱟ? ᱪᱤᱱᱤ ᱨᱮᱱᱟᱜ ᱵᱷᱚᱨ ᱠᱟᱱᱟ᱾ ᱦᱩᱭᱱᱟ? ᱛᱟᱦᱚᱞᱮ ᱱᱚᱜᱼᱚᱭ ᱡᱮᱞᱮᱧ, ᱟᱭᱚᱛᱚᱱ, ᱵᱷᱚᱨ, ᱱᱚᱣᱟ ᱫᱚ ᱪᱮᱫ ᱜᱟᱱᱚᱜᱼᱟ? ᱱᱚᱣᱟ ᱫᱚ ᱥᱚᱝ ᱜᱟᱱᱚᱜᱼᱟ᱾ ᱪᱮᱫ ᱜᱟᱱᱚᱜᱼᱟ? ᱥᱚᱝ ᱜᱟᱱᱚᱜᱼᱟ᱾ ᱛᱟᱦᱚᱞᱮ ᱪᱮᱫ ᱵᱚᱱ ᱞᱟᱹᱭ ᱫᱟᱲᱮᱭᱟᱜᱼᱟ? ᱡᱮ ᱡᱟᱦᱟᱸ ᱫᱩᱨᱤᱵᱽ ᱥᱮ ᱡᱟᱦᱟᱸ ᱥᱟᱛᱟᱢ ᱨᱮᱱᱟᱜ ᱵᱷᱳᱣᱛᱚ ᱨᱟᱥᱤ ᱠᱚ ᱥᱮ ᱚᱱᱟ ᱥᱟᱛᱟᱢ ᱠᱚ ᱟᱵᱚ ᱵᱚᱱ ᱥᱚᱝ ᱫᱟᱲᱮᱭᱟᱜᱼᱟ᱾ ᱛᱟᱦᱞᱮ ᱚᱱᱮ ᱡᱟᱦᱟᱸ ᱥᱟᱛᱟᱢ ᱠᱚ ᱟᱵᱚ ᱵᱚᱱ ᱥᱚᱝ ᱫᱟᱲᱮᱭᱟᱜᱼᱟ, ᱚᱱᱟ ᱜᱮ ᱦᱩᱭᱩᱜ ᱠᱟᱱᱟ ᱨᱟᱥᱤ ᱫᱚ᱾ ᱵᱩᱡᱷᱟᱹᱣ? ᱛᱟᱦᱚᱞᱮ ᱡᱩᱫᱤ ᱟᱵᱚ ᱵᱚᱱ ᱧᱮᱞᱟ ᱡᱮ ᱪᱤᱱᱤ ᱫᱚ ᱦᱩᱭᱩᱜ ᱠᱟᱱᱟ ᱯᱩᱸᱰ ᱜᱮ᱾ ᱪᱮᱫ ᱞᱮᱠᱟ ᱧᱮᱞᱚᱜᱼᱟ? ᱦᱳᱭᱛᱳ ᱯᱩᱸᱰ ᱜᱮ ᱧᱮᱞᱚᱜᱼᱟ᱾ ᱛᱟᱦᱞᱮ ᱯᱩᱸᱰ ᱫᱚ ᱪᱮᱫ ᱠᱟᱱᱟ? ᱢᱤᱫᱴᱟᱝ ᱨᱚᱝ ᱠᱟᱱᱟ᱾ ᱟᱪᱪᱷᱟ, ᱞᱟᱹᱭ ᱯᱮ ᱥᱮ, ᱚᱱᱟ ᱨᱚᱝ ᱠᱤ ᱟᱵᱚ ᱵᱚᱱ ᱥᱚᱝ ᱫᱟᱲᱮᱭᱟᱜᱼᱟ? ᱵᱟᱝᱵᱚᱱ ᱥᱚᱝ ᱫᱟᱲᱮᱭᱟᱜᱼᱟ᱾ ᱛᱟᱦᱚᱞᱮ ᱦᱚᱸᱜᱼᱚᱱᱟ ᱯᱩᱸᱰ ᱥᱮ ᱯᱩᱸᱰ ᱨᱚᱝ ᱫᱚ ᱠᱤᱱᱛᱩ ᱨᱟᱥᱤ ᱫᱚ ᱵᱟᱝ ᱠᱟᱱᱟ᱾ ᱚᱱᱠᱟ ᱜᱮ ᱡᱩᱫᱤ ᱵᱚᱱ ᱞᱟᱹᱭᱟ ᱟᱵᱚᱣᱟᱜ ᱫᱟᱭᱟ, ᱫᱩᱞᱟᱹᱲ, ᱨᱮᱸᱜᱮᱡ, ᱱᱚᱣᱟ ᱠᱤ ᱟᱵᱚ ᱵᱚᱱ ᱥᱚᱝ ᱫᱟᱲᱮᱭᱟᱜᱼᱟ? ᱵᱟᱝᱵᱚᱱ ᱥᱚᱝ ᱫᱟᱲᱮᱭᱟᱜᱼᱟ᱾ ᱛᱟᱦᱚᱞᱮ ᱦᱚᱸᱜᱼᱚᱱᱟ ᱫᱚ ᱠᱤᱱᱛᱩ ᱟᱵᱚ ᱫᱚ ᱨᱟᱥᱤ ᱢᱮᱱᱛᱮ ᱫᱚ ᱵᱟᱵᱚᱱ ᱞᱮᱠᱷᱟᱭᱟ᱾ ᱛᱟᱦᱞᱮ ᱪᱮᱫ ᱵᱚᱱ ᱵᱩᱡᱷᱟᱹᱣ ᱠᱮᱫᱟ? ᱨᱟᱥᱤ ᱫᱚ ᱦᱩᱭᱩᱜ ᱠᱟᱱᱟ ᱚᱱᱮ ᱚᱱᱠᱟᱱᱟᱜ ᱥᱟᱛᱟᱢ ᱥᱮ ᱚᱱᱮ ᱚᱱᱠᱟᱱᱟᱜ ᱥᱟᱛᱟᱢ ᱡᱟᱦᱟᱸ ᱫᱚ ᱟᱵᱚ ᱪᱮᱫ ᱵᱚᱱ ᱪᱤᱠᱟᱹ ᱫᱟᱲᱮᱭᱟᱜᱼᱟ? ᱡᱚᱠᱷᱟ ᱫᱟᱲᱮᱭᱟᱜᱼᱟ ᱵᱚᱱ ᱥᱮ ᱵᱚᱱ ᱥᱚᱝ ᱫᱟᱲᱮᱭᱟᱜᱼᱟ᱾ ᱴᱷᱤᱠ? ᱟᱫᱚ ᱚᱱᱟ ᱦᱩᱭᱱᱟ᱾ ᱱᱤᱛᱚᱜ ᱫᱚ ᱟᱫᱚ ᱟᱵᱚ ᱢᱤᱱᱤᱫ ᱵᱚᱱ ᱥᱮᱬᱟᱭᱟ᱾ ᱢᱤᱱᱤᱫ᱾ ᱢᱤᱱᱤᱫ ᱫᱚ ᱤᱝᱨᱮᱡᱤ ᱛᱮ ᱪᱮᱫ ᱵᱚᱱ ᱞᱟᱹᱭᱟ? ᱤᱭᱩᱱᱤᱴ᱾ ᱪᱮᱫ ᱵᱚᱱ ᱞᱟᱹᱭᱟ? ᱤᱭᱩᱱᱤᱴ᱾ ᱦᱳᱭ, ᱮᱭᱵᱟᱨᱮ ᱧᱮᱞ ᱯᱮ, ᱱᱚᱜᱼᱚᱭ 2 ᱠᱤᱞᱳᱢᱤᱴᱟᱨ ᱰᱟᱦᱟᱨ, ᱱᱚᱜᱼᱚᱭ ᱡᱮ ᱠᱤᱞᱳᱢᱤᱴᱟᱨ, 3 ᱞᱤᱴᱟᱨ ᱫᱟᱜ, ᱞᱤᱴᱟᱨ, 100 ᱜᱨᱟᱢ ᱪᱤᱱᱤ, ᱱᱚᱜᱼᱚᱭ ᱜᱨᱟᱢ, ᱦᱚᱸᱜᱼᱚ ᱱᱟ ᱠᱚᱫᱚ ᱠᱟᱱᱟ ᱢᱤᱱᱤᱫ᱾ ᱪᱮᱫ ᱠᱟᱱᱟ? ᱱᱚᱣᱟ ᱠᱚᱫᱚ ᱠᱟᱱᱟ ᱢᱤᱱᱤᱫ᱾ ᱥᱚᱡᱷᱮ ᱥᱚᱡᱷᱮ ᱛᱮ ᱱᱚᱣᱟ ᱫᱚ ᱟᱵᱚ ᱟᱹᱰᱤ ᱥᱚᱦᱚᱡ ᱵᱷᱟᱵ ᱛᱮᱵᱚᱱ ᱞᱟᱹᱭ ᱫᱟᱲᱮᱭᱟᱜᱼᱟ ᱥᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱦᱩᱭᱱᱟ? ᱟᱫᱚ ᱱᱚᱣᱟ ᱜᱮ, ᱟᱫᱚ ᱛᱟᱦᱚᱞᱮ ᱪᱮᱫ ᱵᱚᱱ ᱞᱟᱹᱭ ᱫᱟᱲᱮᱭᱟᱜᱼᱟ? ᱡᱮ ᱰᱟᱦᱟᱨ ᱨᱮᱱᱟᱜ ᱪᱮᱫ ᱠᱟᱱᱟ? ᱡᱮᱞᱮᱧ ᱛᱮᱫ ᱵᱚᱱ ᱢᱟᱯ ᱠᱟᱫᱟ᱾ ᱛᱟᱦᱚᱞᱮ ᱡᱮᱞᱮᱧ ᱨᱮᱱᱟᱜ ᱢᱤᱱᱤᱫ ᱫᱚ ᱪᱮᱫ ᱦᱩᱭᱱᱟ? ᱱᱚᱰᱮ ᱡᱩᱫᱤ ᱵᱚᱱ ᱞᱟᱹᱭᱟ ᱡᱮ ᱡᱮᱞᱮᱧ ᱨᱮᱱᱟᱜ ᱢᱤᱱᱤᱫ ᱫᱚ ᱠᱟᱱᱟ ᱱᱚᱰᱮ ᱠᱤᱞᱳᱢᱤᱴᱟᱨ, ᱴᱷᱤᱠ? ᱚᱱᱠᱟ ᱡᱩᱫᱤ ᱟᱵᱚ ᱱᱚᱣᱟ ᱫᱚ ᱫᱟᱜ ᱨᱮᱱᱟᱜ ᱪᱮᱫ ᱵᱚᱱ ᱢᱟᱯ ᱠᱟᱫᱟ? ᱟᱭᱚᱛᱚᱱ᱾ ᱟᱭᱚᱛᱚᱱ, ᱦᱮᱸᱥᱮ? ᱛᱟᱦᱚᱞᱮ ᱟᱭᱚᱛᱚᱱ ᱨᱮᱱᱟᱜ ᱢᱤᱱᱤᱫ ᱫᱚ ᱪᱮᱫ ᱵᱚᱱ ᱞᱟᱹᱭ ᱫᱟᱲᱮᱭᱟᱜᱼᱟ? ᱞᱤᱴᱟᱨ᱾ ᱚᱱᱠᱟᱜᱮ ᱪᱤᱱᱤ ᱨᱮᱱᱟᱜ ᱪᱮᱫ ᱛᱮᱫ ᱠᱟᱱᱟ ᱱᱚᱣᱟ ᱫᱚ? ᱵᱷᱚᱨ ᱠᱟᱱᱟ᱾ ᱛᱟᱦᱚᱞᱮ ᱵᱷᱚᱨ ᱨᱮᱱᱟᱜ ᱡᱩᱫᱤ ᱟᱵᱚ ᱢᱤᱱᱤᱫ ᱵᱚᱱ ᱞᱟᱹᱭᱟ, ᱮᱸᱰᱮᱠᱷᱟᱱ ᱫᱚ ᱪᱮᱫ ᱵᱚᱱ ᱞᱟᱹᱭ ᱫᱟᱲᱮᱭᱟᱜᱼᱟ? ᱜᱨᱟᱢ᱾ ᱴᱷᱤᱠ? ᱛᱟᱦᱚᱞᱮ ᱢᱤᱱᱤᱫ ᱫᱚ ᱠᱟᱱᱟ ᱪᱮᱫ? ᱡᱮ ᱚᱱᱟ ᱢᱤᱫᱴᱟᱝ, ᱟᱪᱪᱷᱟ, ᱡᱩᱫᱤ ᱟᱵᱚ ᱥᱚᱝᱜᱟ ᱞᱮᱠᱟᱛᱮ ᱵᱚᱱ ᱞᱟᱹᱭᱟ, ᱡᱮ ᱢᱤᱱᱤᱫ ᱚᱠᱟ ᱵᱚᱱ ᱞᱟᱹᱭᱟ, ᱛᱟᱦᱚᱞᱮ ᱛᱟᱦᱚᱞᱮ ᱢᱤᱢᱤᱫ ᱫᱚᱵᱚᱱ ᱞᱟᱹᱭ ᱫᱟᱲᱮᱭᱟᱜᱼᱟ ᱢᱤᱫᱴᱟᱝ ᱫᱩᱨᱤᱵᱽ ᱨᱮᱱᱟᱜ ᱴᱷᱟᱲᱚ ᱟᱱᱟᱜ, ᱜᱚᱴᱟ ᱟᱱᱟᱜ᱾ ᱡᱮᱢᱚᱱ ᱪᱮᱫ ᱞᱮᱠᱟ? ᱡᱮᱞᱮᱧ ᱨᱮᱫᱚ ᱠᱤᱱᱛᱩ ᱠᱤᱞᱳᱢᱤᱴᱟᱨ ᱜᱮ, ᱚᱸᱰᱮ ᱫᱚ ᱠᱤᱱᱛᱩ ᱞᱤᱴᱟᱨ ᱥᱮ ᱜᱨᱟᱢ, ᱱᱚᱣᱟ ᱫᱚ ᱟᱵᱚ ᱵᱟᱵᱚᱱ ᱞᱟᱹᱭ ᱫᱟᱲᱮᱭᱟᱜᱼᱟ᱾ ᱛᱟᱨ ᱢᱟᱱᱮ ᱪᱮᱫ? ᱦᱚᱸᱜᱼᱚ ᱱᱟ ᱢᱤᱫᱴᱟᱝ ᱵᱷᱳᱣᱛᱚ ᱨᱟᱥᱤ, ᱚᱱᱟ ᱵᱷᱳᱣᱛᱚ ᱨᱟᱥᱤ ᱨᱮᱱᱟᱜ ᱴᱷᱟᱲᱚ ᱟᱱᱟᱜ ᱥᱮ ᱜᱚᱴᱟ ᱟᱱᱟᱜ ᱦᱩᱭᱱᱟ᱾ ᱯᱨᱚᱢᱟᱱ ᱯᱚᱨᱤᱢᱟᱯ ᱢᱮᱱᱫᱚ, ᱯᱨᱚᱢᱟᱱ ᱯᱚᱨᱤᱢᱟᱯ ᱢᱟᱱᱮ ᱱᱚᱜᱼᱚᱭ ᱡᱮᱢᱚᱱ ᱠᱤᱞᱳᱢᱤᱴᱟᱨ, ᱚᱱᱠᱟ ᱜᱮ ᱢᱮᱱᱟᱜᱼᱟ ᱦᱮᱠᱴᱳᱢᱤᱴᱟᱨ, ᱰᱮᱠᱟᱢᱤᱴᱟᱨ, ᱢᱤᱴᱟᱨ, ᱴᱷᱤᱠ? ᱢᱟᱱᱮ ᱚᱱᱟ ᱫᱚ ᱜᱚᱴᱟ ᱟᱠᱟᱱᱟ, ᱢᱤᱴᱟᱨ, ᱠᱤᱞᱳᱢᱤᱴᱟᱨ ᱠᱚᱫᱚ᱾ ᱚᱠᱟ ᱠᱷᱮᱛᱨᱮ ᱨᱮ? ᱡᱮᱞᱮᱧ ᱠᱷᱮᱛᱨᱮ ᱨᱮ᱾ ᱚᱱᱠᱟᱜᱮ ᱟᱭᱚᱛᱚᱱ ᱠᱷᱮᱛᱨᱮ ᱫᱚ ᱞᱤᱴᱟᱨ, ᱰᱮᱥᱤᱞᱤᱴᱟᱨ, ᱥᱮᱱᱴᱤᱢᱤᱴᱟᱨ, ᱚᱱᱮ ᱚᱱᱠᱟ᱾ ᱵᱷᱚᱨ ᱠᱷᱮᱛᱨᱮ ᱦᱚᱸ ᱪᱮᱫ ᱠᱚ ᱜᱚᱴᱟᱣ ᱟᱠᱟᱱᱟ? ᱜᱨᱟᱢ, ᱠᱤᱞᱳᱜᱨᱟᱢ, ᱦᱮᱠᱴᱳᱜᱨᱟᱢ, ᱰᱮᱠᱟᱜᱨᱟᱢ, ᱚᱱᱮ ᱚᱱᱠᱟ᱾ ᱛᱟᱦᱚᱞᱮ ᱡᱮ ᱦᱚᱸᱜᱼᱚᱭ ᱡᱮ ᱜᱚᱴᱟᱣ ᱟᱠᱟᱱᱟ, ᱱᱚᱜᱼᱚᱭ ᱡᱮ ᱢᱤᱫᱴᱟᱝ ᱜᱚᱴᱟᱣ ᱟᱠᱟᱱᱟ ᱯᱨᱚᱢᱟᱱ ᱯᱚᱨᱤᱢᱟᱯ, ᱚᱱᱮ ᱚᱱᱟᱛᱮ ᱪᱮᱫ ᱟᱵᱚ ᱢᱤᱫᱴᱟᱝ ᱵᱷᱳᱣᱛᱚ ᱨᱟᱥᱤ ᱨᱮᱱᱟᱜ, ᱱᱚᱣᱟ ᱠᱷᱮᱛᱨᱮ ᱫᱚ ᱰᱟᱦᱟᱨ, ᱫᱟᱜ, ᱪᱤᱱᱤ, ᱦᱚᱸᱜᱼᱚ ᱱᱟ ᱠᱚᱨᱮᱱᱟᱜ ᱵᱷᱳᱣᱛᱚ ᱨᱟᱥᱤ, ᱡᱮᱞᱮᱧ, ᱰᱟᱦᱟᱨ, ᱟᱭᱚᱛᱚᱱ ᱥᱮ ᱱᱚᱣᱟ ᱵᱷᱚᱨ, ᱦᱚᱸᱜᱼᱚ ᱱᱟ ᱵᱷᱳᱣᱛᱚ ᱨᱟᱥᱤ ᱨᱮᱱᱟᱜ, ᱵᱷᱳᱣᱛᱚ ᱨᱟᱥᱤ ᱠᱚ ᱟᱵᱚ ᱵᱚᱱ ᱥᱚᱫᱚᱨ ᱫᱟᱲᱮᱭᱟᱜᱼᱟ᱾ ᱛᱟᱦᱞᱮ ᱚᱱᱟᱜᱮ ᱟᱵᱚ ᱥᱚᱝଜ୍ଞᱟ ᱞᱮᱠᱟᱛᱮ ᱵᱚᱱ ᱞᱟᱹᱭ ᱫᱟᱲᱮᱭᱟᱜᱼᱟ ᱢᱤᱢᱤᱫ᱾ ᱵᱩᱡᱷᱟᱹᱣ ᱮᱱᱟ? ᱴᱷᱤᱠᱟᱹᱱ ᱜᱮᱭᱟ᱾ ᱛᱟᱦᱞᱮ ᱛᱤᱦᱤᱧ ᱫᱚ ᱱᱩᱱᱟᱹᱜ ᱫᱷᱟᱹᱵᱤᱡ ᱜᱮᱵᱚᱱ ᱚᱞ ᱵᱩᱡᱷᱟᱹᱣ ᱧᱟᱢᱟ, ᱯᱟᱲᱦᱟᱜ ᱟᱵᱚᱱ, ᱯᱚᱨᱮᱛᱮ ᱟᱨᱚ ᱱᱟᱦᱟᱜ ᱟᱨᱚ ᱵᱚᱱ ᱪᱚᱨᱪᱟᱭᱟ᱾ ᱢᱟ ᱛᱚᱵᱮ ᱛᱤᱦᱤᱧ ᱫᱚ ᱱᱩᱱᱟᱹᱜ ᱜᱮ ᱱᱟᱦᱟᱜ᱾